ᱦᱮᱞᱳ ᱯᱷᱨᱮᱱᱰ, ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱵᱮᱸᱜᱟᱲ ᱟᱹᱞᱩ ᱥᱟᱶ ᱤᱞᱤᱥ ᱦᱟᱹᱠᱩ ᱩᱛᱩ ᱠᱟᱛᱮᱧ ᱫᱮᱠᱷᱟᱣ ᱟᱵᱚᱱᱟ᱾ ᱟᱨ ᱠᱚᱲᱦᱟ ᱞᱚᱞᱚ ᱮᱱᱟ, ᱥᱩᱱᱩᱢᱤᱧ ᱫᱩᱞ ᱠᱮᱜᱼᱟ ᱟᱨ ᱱᱩᱠᱩ ᱛᱟᱞᱟᱝ ᱤᱞᱤᱥ ᱦᱟᱹᱠᱩ ᱥᱟᱥᱟᱝ ᱵᱩᱞᱩᱝ ᱤᱧ ᱢᱟᱠᱷᱟ ᱟᱠᱟᱫ ᱠᱚᱣᱟ᱾ ᱛᱚ ᱱᱩᱠᱩ ᱛᱟᱞᱟᱝ ᱢᱤᱫᱴᱟᱝ ᱢᱤᱫᱴᱟᱝ ᱠᱟᱛᱮᱧ ᱠᱷᱟᱸᱡᱚ ᱠᱚᱣᱟ᱾ ᱟᱨ ᱤᱞᱤᱥ ᱦᱟᱹᱠᱩ ᱫᱚ ᱵᱟᱝ ᱵᱷᱟᱹᱡᱤ ᱨᱮᱦᱚᱸ ᱜᱟᱱᱚᱜ ᱜᱮᱭᱟ᱾ ᱤᱧ ᱫᱚ ᱵᱷᱟᱹᱡᱤᱭᱮᱫ ᱠᱚᱣᱟᱹᱧ ᱡᱟᱛᱮ ᱥᱚᱸᱜᱮ ᱠᱷᱟᱸᱡᱚ ᱟᱨ ᱨᱟᱠᱟᱵ᱾ ᱟᱨ ᱤᱞᱤᱥ ᱦᱟᱹᱠᱩ ᱫᱚ ᱟᱹᱰᱤ ᱵᱤᱵᱷᱤᱱᱱᱚ ᱵᱷᱟᱵᱮ ᱜᱮ ᱩᱛᱩ ᱜᱟᱱᱚᱜ ᱜᱮᱭᱟ᱾ ᱛᱚ ᱛᱮᱦᱮᱧ ᱫᱚ ᱵᱮᱸᱜᱟᱲ ᱟᱹᱞᱩ ᱥᱟᱝ ᱤᱧ ᱩᱛᱩ ᱠᱚᱣᱟ᱾ ᱯᱩᱨᱟᱹᱯᱩᱨᱤ ᱱᱚᱣᱟ ᱵᱷᱟᱹᱡᱤ ᱦᱩᱭᱱᱟ ᱡᱚᱛᱚ ᱦᱟᱹᱠᱩ᱾ ᱟᱨ ᱵᱟᱹᱲᱛᱤ ᱥᱩᱱᱩᱢ ᱨᱮᱜᱮ ᱨᱚᱦᱚᱲ ᱢᱟᱹᱨᱤᱪ ᱟᱨ ᱠᱟᱹᱡ ᱛᱟᱞᱟᱝ ᱠᱟᱞᱳ ᱡᱤᱨᱮ, ᱥᱟᱶᱛᱮ ᱵᱮᱨᱮᱞ ᱢᱟᱹᱨᱤᱪ᱾ ᱤᱱᱟᱹ ᱛᱟᱭᱚᱢ ᱜᱚᱴᱟ ᱡᱤᱨᱮ ᱟᱨ ᱱᱚᱜᱼᱚᱭ ᱵᱮᱨᱮᱞ ᱢᱟᱹᱨᱤᱪ ᱤᱧ ᱨᱤᱫ ᱟᱠᱟᱫᱼᱟ, ᱥᱟᱶᱛᱮ 2 ᱪᱟᱢᱚᱪ ᱥᱟᱥᱟᱝ ᱜᱩᱸᱰᱟᱹ᱾ ᱤᱱᱟᱹ ᱛᱟᱭᱚᱢ ᱠᱟᱹᱡ ᱛᱟᱞᱟᱝ ᱫᱟᱜ᱾ ᱛᱚ ᱚᱱᱟ ᱫᱟᱜ ᱢᱮᱥᱟ ᱠᱟᱛᱮ ᱜᱮ ᱯᱩᱨᱟᱹᱯᱩᱨᱤ ᱠᱚᱥᱟᱣ ᱦᱩᱭᱩᱜᱼᱟ, ᱡᱟᱛᱮ ᱢᱚᱥᱞᱟ ᱯᱩᱨᱟᱹᱯᱩᱨᱤ ᱠᱚᱥᱟᱜ ᱢᱟ᱾ ᱟᱨ ᱥᱟᱶᱛᱮ ᱱᱚᱜᱼᱚᱭ ᱵᱮᱸᱜᱟᱲ ᱟᱹᱞᱩ ᱡᱷᱟᱹᱞ ᱡᱷᱟᱹᱞᱤᱧ ᱜᱮᱫ ᱟᱠᱟᱫᱼᱟ, ᱛᱚ ᱚᱱᱟ ᱢᱚᱥᱞᱟ ᱨᱮᱜᱮ ᱱᱚᱣᱟ ᱦᱚᱸᱧ ᱠᱚᱥᱟᱣ ᱛᱟᱨᱟᱭᱟ, ᱡᱟᱛᱮ ᱯᱩᱨᱟᱹᱯᱩᱨᱤ ᱵᱮᱸᱜᱟᱲ ᱟᱹᱞᱩ ᱨᱮ ᱢᱚᱥᱞᱟ ᱵᱚᱞᱚᱱ ᱢᱟ᱾ ᱛᱚ ᱵᱷᱟᱹᱜᱤ ᱴᱷᱤᱠ ᱠᱚᱥᱟᱣ ᱦᱩᱭᱩᱜᱼᱟ, ᱡᱟᱛᱮ ᱱᱚᱣᱟ ᱢᱚᱥᱞᱟ ᱨᱮᱜᱮ ᱤᱥᱤᱱ ᱜᱚᱫᱚᱜ ᱢᱟ ᱵᱮᱸᱜᱟᱲ ᱟᱹᱞᱩ᱾ ᱚᱱᱟ ᱞᱟᱹᱜᱤᱫ ᱠᱟᱹᱡ ᱛᱟᱞᱟᱝ ᱵᱩᱞᱩᱝ ᱤᱧ ᱞᱟᱜᱟᱣᱟᱜᱼᱟ, ᱡᱟᱛᱮ ᱟᱨᱚ ᱞᱚᱜᱚᱱ ᱤᱥᱤᱱᱚᱜ ᱞᱟᱹᱜᱤᱫ ᱛᱮ᱾ ᱛᱚ ᱱᱚᱣᱟ ᱦᱚᱸ ᱜᱷᱟᱱᱴᱟ ᱢᱮᱥᱟ ᱦᱩᱭᱩᱜᱼᱟ ᱯᱩᱨᱟᱹᱯᱩᱨᱤ, ᱡᱟᱛᱮ ᱵᱮᱸᱜᱟᱲ ᱟᱹᱞᱩ ᱨᱮ ᱵᱚᱞᱚᱱ ᱢᱟ ᱵᱩᱞᱩᱝ, ᱥᱟᱶᱛᱮ ᱠᱟᱹᱡ ᱛᱟᱞᱟᱝ ᱫᱟᱜ᱾ ᱟᱨ ᱡᱟᱦᱟᱸ ᱫᱟᱜ ᱤᱧ ᱫᱩᱞ ᱠᱮᱜᱼᱟ ᱦᱟᱞᱠᱟ ᱧᱚᱜ, ᱠᱚᱢ ᱧᱚᱜ, ᱚᱱᱟ ᱛᱮᱜᱮ ᱡᱟᱛᱮ ᱵᱮᱸᱜᱟᱲ ᱟᱹᱞᱩ ᱦᱚᱸ ᱤᱥᱤᱱ ᱛᱟᱨᱟᱜ ᱢᱟ᱾ ᱛᱚ ᱱᱚᱜᱼᱚᱭ ᱤᱧ ᱛᱮᱱ ᱠᱮᱜᱼᱟ ᱟᱨ ᱛᱮᱱᱤᱧ ᱥᱟᱦᱟᱭᱮᱜᱼᱟ᱾ ᱛᱚ ᱱᱚᱜᱼᱚᱭ ᱫᱚ ᱛᱮᱱ ᱫᱚ ᱵᱟᱨ ᱵᱟᱨ ᱛᱮᱱᱟᱜ ᱦᱩᱭᱩᱜᱼᱟ ᱟᱨ ᱜᱷᱟᱱᱴᱟᱣᱟᱜ ᱦᱩᱭᱩᱜᱼᱟ, ᱡᱟᱛᱮ ᱟᱞᱚ ᱨᱚᱸᱜᱚ ᱜᱚᱫᱚᱜ ᱢᱟ᱾ ᱛᱮᱱᱟᱜ ᱦᱩᱭᱩᱜᱼᱟ, ᱟᱨᱚ ᱢᱤᱫ ᱜᱷᱟᱹᱲᱤᱡ ᱯᱚᱨᱮ ᱟᱨᱵᱟᱨ ᱜᱷᱟᱱᱴᱟᱣᱟᱜ ᱦᱩᱭᱩᱜᱼᱟ᱾ ᱱᱚᱜᱼᱚᱭ ᱛᱟᱨᱟᱝ ᱞᱟᱫ ᱵᱟᱫ ᱤᱥᱤᱱ ᱮᱱᱟ ᱵᱮᱸᱜᱟᱲ᱾ ᱛᱚ ᱱᱤᱛᱚᱜ ᱫᱚ ᱛᱩᱲᱤ ᱫᱟᱜ ᱤᱧ ᱫᱩᱞᱟᱜᱼᱟ᱾ ᱱᱚᱜᱼᱚᱭ ᱛᱟᱨᱟ ᱟᱹᱰᱤ ᱪᱚᱨᱚᱠ ᱤᱥᱤᱱ ᱟᱠᱟᱱᱟ᱾ ᱟᱨ ᱱᱚᱜᱼᱚᱭ ᱛᱟᱨᱟᱝ 1 ᱪᱟᱢᱚᱪ ᱛᱩᱲᱤ ᱟᱨ 1 ᱪᱟᱢᱚᱪ ᱛᱩᱲᱤ, ᱱᱚᱜᱼᱚᱭ 2 ᱪᱟᱢᱚᱪ ᱛᱟᱞᱟᱧ ᱮᱢ ᱠᱮᱜᱼᱟ᱾ ᱟᱨ ᱱᱚᱣᱟ ᱦᱮᱸᱫᱮ ᱛᱩᱲᱤ ᱫᱚᱧ ᱠᱚᱢ ᱟᱠᱟᱫᱼᱟ, ᱥᱟᱫᱟ ᱛᱩᱲᱤ ᱜᱤᱧ ᱰᱷᱮᱨ ᱟᱠᱟᱫᱼᱟ᱾ ᱛᱚ ᱡᱟᱛᱮ ᱦᱮᱸᱫᱮ ᱛᱩᱲᱤ ᱡᱟᱹᱥᱛᱤ ᱮᱢ ᱞᱮᱠᱷᱟᱱ ᱛᱤᱛᱟ ᱛᱤᱛᱟ ᱵᱩᱡᱷᱟᱹᱜᱼᱟ ᱛᱟᱭ᱾ ᱟᱨ ᱱᱚᱜᱼᱚᱭ ᱛᱟᱨᱟ ᱟᱹᱰᱤ ᱴᱷᱤᱠ ᱞᱟᱫ ᱵᱟᱫ ᱤᱥᱤᱱ ᱮᱱᱟ᱾ ᱛᱚ ᱱᱚᱣᱟ ᱨᱮᱜᱮ ᱛᱩᱲᱤ ᱫᱟᱜ ᱤᱧ ᱫᱩᱞᱟᱜᱼᱟ ᱪᱷᱟᱸᱠᱟ ᱠᱟᱛᱮᱫ᱾ ᱨᱟᱥᱮ ᱠᱟᱹᱡ ᱠᱚᱢᱮᱱ ᱠᱷᱟᱹᱛᱤᱨ ᱛᱮ ᱟᱨ ᱠᱟᱹᱡ ᱫᱟᱜ ᱤᱧ ᱫᱩᱞᱟᱜᱼᱟ ᱚᱱᱟ ᱵᱟᱹᱴᱤ ᱨᱮᱜᱮ, ᱟᱨᱚ ᱫᱚᱦᱲᱟᱧ ᱪᱷᱟᱸᱠᱟ ᱨᱩᱣᱟᱹᱲᱟ᱾ ᱡᱟᱛᱮ ᱟᱹᱞᱩ ᱦᱚᱸ ᱟᱨ ᱠᱟᱹᱡ ᱤᱥᱤᱱ ᱧᱚᱜᱚᱜ ᱢᱟ᱾ ᱛᱚ ᱛᱮᱱ ᱠᱟᱛᱮ 10 ᱢᱤᱱᱤᱴ ᱯᱚᱨ ᱟᱵᱟᱨ ᱵᱚᱱ ᱠᱷᱩᱞᱟᱹᱣᱟ᱾ ᱟᱨ ᱱᱚᱜᱼᱚᱭ ᱛᱟᱨᱟᱝ 10 ᱢᱤᱱᱤᱴ ᱯᱚᱨ, ᱛᱚ ᱧᱮᱞ ᱫᱟᱲᱮᱭᱟᱜ ᱠᱟᱱ ᱜᱮᱭᱟ ᱯᱮ ᱠᱤᱪᱷᱩᱴᱟ ᱟᱸᱡᱮᱫ ᱟᱠᱟᱱᱟ ᱨᱟᱥᱮ, ᱟᱨ ᱨᱟᱥᱮ ᱦᱚᱸ ᱟᱹᱰᱤ ᱴᱷᱤᱠ ᱜᱟᱫᱨᱚ ᱟᱠᱟᱱᱟ᱾ ᱛᱚ ᱱᱚᱜᱼᱚᱭ ᱛᱟᱨᱟᱝ ᱟᱹᱞᱩ ᱦᱚᱸ ᱟᱹᱰᱤ ᱴᱷᱤᱠ ᱤᱥᱤᱱ ᱟᱠᱟᱱᱟ ᱱᱟᱥᱮᱱᱟᱜ᱾ ᱛᱚ ᱪᱚᱞᱚ ᱱᱚᱝᱠᱟ ᱨᱮᱜᱮ ᱦᱟᱹᱠᱩ ᱵᱚ ᱠᱷᱟᱸᱡᱚ ᱠᱚ ᱞᱮᱜᱮ᱾ ᱛᱚ ᱱᱩᱠᱩ ᱦᱚᱸ 10 ᱢᱤᱱᱤᱴ ᱟᱵᱟᱨ ᱛᱮᱱ ᱠᱟᱛᱮ ᱦᱟᱞᱠᱟ ᱟᱸᱪ ᱨᱮ ᱛᱮᱱ ᱠᱟᱛᱮ ᱟᱨᱚ ᱫᱚᱦᱲᱟ ᱵᱚ ᱧᱮᱞ ᱠᱚᱣᱟ᱾ ᱛᱚ ᱱᱚᱜᱼᱚᱭ ᱛᱟᱨᱟᱝ ᱟᱹᱰᱤ ᱴᱷᱤᱠ ᱤᱥᱤᱱ ᱜᱚᱫ ᱟᱠᱟᱱᱟ ᱠᱚ ᱟᱹᱰᱤ ᱴᱷᱤᱠ᱾ ᱦᱟᱞᱠᱟ ᱨᱟᱥᱮ, ᱵᱮᱥᱤ ᱨᱟᱥᱮ ᱫᱚ ᱥᱟᱵᱟᱜ ᱥᱟᱵᱟᱜ ᱩᱱᱟᱹᱜ ᱵᱷᱟᱹᱜᱤ ᱵᱟᱝ ᱵᱩᱡᱷᱟᱹᱜ ᱜᱮᱭᱟ, ᱢᱟᱠᱷᱟ ᱢᱟᱠᱷᱟ ᱴᱟᱭᱤᱯ ᱠᱷᱟᱱ ᱫᱚ ᱟᱹᱰᱤ ᱪᱚᱨᱚᱠ ᱵᱩᱡᱷᱟᱹᱜ ᱜᱮᱭᱟ᱾ ᱛᱚ ᱤᱧᱟᱹᱜ ᱱᱚᱜᱼᱚᱭ ᱯᱩᱨᱟᱹᱯᱩᱨᱤ ᱨᱮᱰᱤ ᱠᱟᱱᱟ ᱛᱮᱦᱮᱧᱟᱜ ᱨᱮᱥᱤᱯᱤ, ᱟᱨ ᱧᱮᱞ ᱫᱟᱲᱮᱭᱟᱜ ᱠᱟᱱ ᱜᱮᱭᱟ ᱯᱮ᱾ ᱪᱚᱞᱚ ᱛᱟᱦᱞᱮ ᱜᱮᱥ ᱤᱧ ᱚᱯᱷ ᱠᱮᱜᱼᱟ ᱛᱚᱵᱮ᱾ ᱟᱨ ᱱᱚᱝᱠᱟ ᱜᱮ ᱟᱹᱰᱤ ᱥᱚᱦᱚᱡᱽ ᱵᱷᱟᱵᱮ ᱩᱛᱩᱭ ᱛᱟᱵᱚᱱ ᱯᱮ᱾ ᱵᱮᱸᱜᱟᱲ ᱟᱹᱞᱩ ᱥᱟᱞᱟᱜ ᱚᱵᱚᱥᱥᱳᱭ ᱵᱚᱱ ᱴᱨᱟᱭ ᱢᱟ ᱚᱲᱟᱜ ᱨᱮ ᱢᱤᱫ ᱫᱷᱟᱣ᱾ ᱡᱟᱦᱟᱸᱭ ᱵᱚᱱ ᱡᱚᱢᱟ ᱩᱱᱠᱩ ᱜᱮ ᱦᱚᱭᱛᱳ ᱚᱱᱟ ᱴᱮᱥᱴᱤ ᱫᱚᱵᱚᱱ ᱵᱩᱡᱽ ᱫᱟᱲᱮᱭᱟᱜᱼᱟ᱾ ᱛᱚ ᱚᱵᱚᱥᱥᱳᱭ ᱵᱚᱱ ᱴᱨᱟᱭ ᱢᱟ ᱢᱤᱫ ᱫᱷᱟᱣ᱾ ᱟᱨ ᱱᱚᱝᱠᱟ ᱜᱮ ᱟᱹᱰᱤ ᱥᱚᱦᱚᱡᱽ ᱵᱷᱟᱵᱮ ᱩᱛᱩᱭ ᱛᱟᱵᱚᱱ ᱯᱮ᱾ ᱟᱨ ᱚᱱᱟ ᱞᱟᱹᱜᱤᱫ ᱛᱮ ᱚᱵᱚᱥᱥᱳᱭ ᱞᱟᱭᱤᱠ ᱛᱟᱵᱚᱱ ᱯᱮ, ᱟᱨ ᱵᱟᱨ ᱯᱮ ᱠᱟᱛᱷᱟ ᱨᱚᱲ ᱞᱟᱹᱜᱤᱫ ᱠᱚᱢᱮᱱᱴ ᱛᱟᱵᱚᱱ ᱯᱮ, ᱟᱨ ᱜᱟᱛᱮ ᱠᱚ ᱥᱟᱶ ᱚᱵᱚᱥᱥᱳᱭ ᱥᱮᱭᱟᱨ ᱛᱟᱵᱚᱱ ᱯᱮ᱾ ᱟᱨ ᱚᱵᱚᱥᱥᱳᱭ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱛᱟᱦᱞᱮ ᱡᱚᱦᱟᱨ᱾